ᱞᱟᱜᱟ ᱥᱟᱱᱟ ᱛᱚ ᱩᱰᱩᱠ ᱞᱮᱱ ᱢᱮ᱾ ᱠᱷᱟᱨᱚᱪ ᱠᱚ ᱪᱮᱫ ᱦᱚᱸ ᱵᱟᱝ ᱢᱮᱛᱟ ᱠᱚ ᱯᱮ ᱠᱷᱟᱹᱞᱤ᱾ ᱢᱟᱱᱮ, ᱡᱚᱛᱚᱱᱟᱜ, ᱢᱟᱱᱮ, ᱟᱠᱚᱣᱟᱜ ᱤᱪᱪᱷᱟᱹ᱾ ᱟᱢ ᱫᱚ, ᱟᱹᱛᱩ ᱨᱮᱱᱟᱜ ᱤᱧ ᱪᱮᱫ ᱨᱚᱲ ᱯᱮ ᱟᱸᱡᱚᱢ ᱛᱤᱧ ᱠᱟᱱᱟ, ᱚᱸᱰᱮ ᱠᱷᱟᱨᱚᱪ ᱠᱚ ᱪᱟᱹᱞᱩ ᱠᱟᱜ᱾ ᱩᱰᱩᱠ ᱞᱮᱱ ᱵᱤᱱ ᱛᱤᱱᱟᱹᱜ? ᱭᱟ, ᱚᱠᱟᱭᱮᱱᱟᱢ? ᱟᱸᱡᱚᱢᱮᱫ ᱟᱢ ᱥᱮ ᱵᱟᱝ? ᱦᱤᱡᱩᱜ ᱢᱮ ᱞᱚᱜᱚᱱ᱾ ᱪᱮᱫ ᱛᱟᱱᱟᱜ ᱜᱚᱢᱠᱮ ᱨᱮᱜᱟᱜ ᱠᱟᱱᱟ? ᱪᱮᱫ ᱛᱟᱱᱟᱜ ᱤᱧ ᱨᱮᱜᱟᱜ ᱠᱟᱱᱟ? ᱦᱮᱸ, ᱟᱢ ᱵᱟᱹᱧ ᱢᱮᱛᱟᱢ ᱠᱟᱱ ᱠᱷᱟᱹᱛᱤᱨ ᱩᱱᱤ ᱠᱩᱲᱤ ᱜᱤᱫᱽᱨᱟᱹ ᱫᱚ ᱠᱷᱟᱨᱟᱯ ᱮᱱᱟ᱾ ᱟᱢ ᱠᱷᱟᱹᱛᱤᱨ ᱜᱮ ᱩᱱᱤ ᱵᱟᱹᱨᱤ ᱵᱤᱴᱤ ᱫᱚ ᱠᱷᱟᱨᱟᱯ ᱮᱱᱟ᱾ ᱟᱢ ᱜᱮ ᱪᱮᱫ ᱦᱚᱸ ᱵᱟᱢ ᱢᱮᱛᱟᱭᱟ, ᱟᱨ ᱤᱧ ᱡᱟᱦᱟᱱᱟᱜ ᱤᱧ ᱢᱮᱛᱟᱭ ᱢᱮᱠᱷᱟᱱ ᱟᱢ ᱜᱮᱢ ᱥᱮᱯᱮᱧ ᱪᱟᱞᱟᱣᱟ᱾ ᱤᱧ ᱫᱚ ᱟᱫᱚ ᱪᱤᱠᱟᱹᱭ ᱠᱟᱱᱟ ᱩᱱᱤ ᱫᱚ? ᱪᱤᱠᱟᱹᱭ ᱠᱟᱱᱟᱢ, ᱪᱤᱠᱟᱹᱭ ᱠᱟᱱᱟᱢ? ᱭᱟ ᱢᱟ ᱧᱮᱞ ᱢᱮᱥᱮ, ᱟᱢ ᱫᱚ ᱟᱹᱛᱩ ᱴᱚᱞᱟ ᱫᱚᱢ ᱫᱟᱬᱟᱱ ᱠᱟᱱ ᱨᱮᱥᱮ ᱫᱚ, ᱭᱟ ᱟᱢ ᱫᱚᱢ ᱟᱸᱡᱚᱢᱟ? ᱤᱧᱤᱧ ᱫᱟᱬᱟᱱ ᱠᱟᱱᱟ, ᱤᱧᱤᱧ ᱟᱸᱡᱚᱢᱮᱫᱼᱟ ᱞᱩᱛᱩᱨ ᱠᱚᱨᱮ᱾ ᱩᱱᱤᱭᱟᱜ ᱵᱟᱹᱨᱤ ᱵᱤᱴᱤᱭᱟᱜ ᱠᱟᱨᱱᱟᱢᱟ ᱱᱩᱱᱟᱹᱜ ᱡᱮ ᱰᱷᱮᱨ ᱟᱠᱟᱱᱟ, ᱟᱹᱛᱩ ᱦᱚᱲ ᱡᱩᱫᱤ ᱞᱩᱛᱩᱨ ᱨᱮ ᱞᱟᱹᱭ ᱟᱠᱚ ᱠᱷᱟᱱ ᱞᱩᱛᱩᱨ ᱨᱮᱦᱚᱸ ᱵᱟᱝ ᱥᱟᱦᱚᱵ ᱠᱟᱱᱟ᱾ ᱟᱫᱚ ᱤᱧ ᱮᱠᱞᱟ ᱜᱮᱢ ᱫᱳᱥᱤᱧ ᱠᱟᱱ ᱫᱚ? ᱟᱢ ᱫᱚ ᱪᱮᱫ ᱟᱡ ᱟᱯᱟᱛ ᱮᱢ ᱠᱟᱫᱟ? ᱤᱧ ᱫᱚ ᱪᱮᱫ, ᱤᱧ ᱥᱩᱢᱩᱝ ᱤᱧ ᱦᱚᱯᱚᱱ ᱮᱨᱟ ᱜᱮᱥᱮ ᱩᱱᱤ ᱫᱚ? ᱭᱟ ᱦᱳᱭ, ᱟᱢ ᱥᱩᱢᱩᱝ ᱤᱧ ᱦᱚᱯᱚᱱ ᱮᱨᱟ ᱫᱚ ᱵᱟᱝ ᱠᱟᱱᱟ, ᱤᱧᱤᱡ ᱦᱚᱸ ᱠᱟᱱᱟ᱾ ᱚᱠᱟᱭᱮᱱᱟᱭ, ᱚᱠᱟᱭᱮᱱᱟᱭ ᱛᱮᱦᱮᱧ? ᱦᱚᱦᱚᱭ ᱢᱮᱥᱮ, ᱴᱷᱟᱭ ᱴᱷᱟᱭ ᱤᱧ ᱪᱚᱲᱯᱚᱲᱟᱭᱟ᱾ ᱦᱚᱦᱚᱭ ᱢᱮ ᱞᱚᱜᱚᱱ᱾ ᱦᱳᱭ, ᱛᱚᱵᱮᱧ ᱪᱟᱞᱟᱜ ᱠᱟᱱᱟ᱾ ᱵᱟᱹᱨᱤ ᱵᱤᱴᱤ, ᱮ ᱵᱟᱹᱨᱤ ᱵᱤᱴᱤ, ᱮᱱᱟ ᱢᱟ᱾ ᱱᱤᱛ ᱜᱮ ᱱᱚᱣᱟ ᱯᱟᱨᱠᱚᱢ ᱨᱮ ᱜᱤᱛᱤᱡ ᱞᱮᱱᱟ, ᱱᱤᱛ ᱜᱮ ᱚᱠᱟ ᱥᱮᱱᱮ ᱪᱟᱞᱟᱣ ᱮᱱᱟ ᱛᱟᱨ? ᱧᱮᱞ ᱢᱮ, ᱧᱮᱞ ᱢᱮ, ᱟᱢᱟᱜ ᱢᱮᱫ ᱥᱟᱢᱱᱟ ᱠᱷᱚᱱ ᱜᱮ ᱱᱤᱛ ᱜᱮᱢ ᱟᱫ ᱠᱮᱫᱮᱭᱟ᱾ ᱟᱨ ᱚᱠᱟ ᱞᱮᱠᱟᱱ ᱮᱸᱜᱟᱛ ᱠᱟᱱᱟᱢ, ᱟᱢ ᱫᱚ ᱵᱩᱡᱷᱟᱹᱣ ᱦᱚᱸ ᱵᱟᱹᱧ ᱵᱩᱡᱷᱟᱹᱣ ᱫᱟᱲᱮᱭᱟᱢ ᱠᱟᱱᱟ᱾ ᱤᱧ ᱛᱚᱞ ᱠᱟᱭᱟ ᱩᱱᱤ ᱠᱩᱲᱤ ᱜᱤᱫᱽᱨᱟᱹ ᱩᱱᱟᱹᱜ ᱢᱟᱨᱟᱝ ᱦᱟᱨᱟ, ᱵᱟᱹᱨᱤ, ᱱᱚᱰᱮ ᱦᱮᱡ ᱞᱮᱱ ᱢᱮᱥᱮ᱾ ᱜᱷᱩᱥ ᱜᱷᱩᱥ ᱚᱲᱟᱜ ᱥᱮᱱ ᱵᱚᱞᱚᱱ ᱠᱟᱱ ᱫᱚ ᱚᱠᱟᱛᱮᱢ ᱪᱟᱞᱟᱣ ᱞᱮᱱᱟ? ᱰᱟᱹᱦᱤ ᱥᱮᱱᱤᱧ ᱪᱟᱞᱟᱣ ᱞᱮᱱᱟ᱾ ᱰᱟᱹᱦᱤ ᱥᱮᱱᱮᱢ ᱪᱟᱞᱟᱣ ᱞᱮᱱᱟ? ᱪᱮᱫ ᱪᱤᱠᱟᱹᱢ ᱪᱟᱞᱟᱣ ᱞᱮᱱᱟ? ᱰᱟᱹᱦᱤ ᱨᱮ ᱪᱮᱫ ᱧᱟᱢᱚᱜ ᱠᱟᱱᱟ? ᱚᱠᱟᱛᱮᱢ ᱪᱟᱞᱟᱣ ᱞᱮᱱᱟ? ᱮᱱᱟᱝ ᱠᱷᱚᱱᱟᱜ ᱯᱟᱨᱮ ᱟᱢ ᱠᱷᱟᱹᱛᱤᱨ ᱛᱮ ᱟᱢ ᱵᱟᱵᱟ ᱤᱧ ᱫᱤᱱ ᱥᱟᱨᱟ ᱨᱟᱜ ᱤᱧ ᱠᱟᱱᱟ᱾ ᱤᱧ ᱫᱚ ᱪᱤᱠᱟᱹ ᱠᱮᱫ ᱵᱤᱱᱟ? ᱤᱧ ᱫᱚ ᱪᱤᱠᱟᱹ ᱠᱮᱫ ᱚᱱᱟ ᱫᱚ ᱟᱹᱛᱩ ᱨᱮᱠᱚ ᱞᱟᱹᱭᱮᱫ ᱫᱚ ᱩᱱᱤ ᱤᱭᱟᱹ ᱵᱚᱨᱩᱱ ᱥᱟᱞᱟᱜ ᱪᱮᱫ ᱯᱷᱟᱨᱟᱥ ᱜᱚᱴᱟ ᱰᱟᱹᱦᱤ ᱞᱤᱧ ᱫᱟᱬᱟᱭᱮᱫ ᱫᱚ᱾ ᱤᱧ ᱫᱚ ᱵᱟᱹᱧ ᱫᱟᱬᱟᱭᱮᱫ ᱠᱟᱱᱟ᱾ ᱟᱢ ᱫᱚ ᱵᱟᱢ ᱫᱟᱬᱟᱭᱮᱫ ᱠᱟᱱᱟ᱾ ᱟᱫᱚ ᱚᱠᱚᱭ ᱫᱟᱬᱟ ᱟᱠᱟᱫ? ᱚᱠᱚᱭ ᱫᱟᱬᱟ ᱟᱠᱟᱫ? ᱵᱟᱢ ᱫᱟᱬᱟ ᱟᱠᱟᱫ᱾ ᱠᱷᱟᱹᱞᱤ ᱛᱮᱜᱮ ᱠᱚ ᱞᱟᱹᱭᱮᱫᱼᱟ ᱟᱹᱛᱩ ᱦᱚᱲ ᱫᱚ᱾ ᱢᱮᱛᱟᱢ ᱠᱟᱹᱱᱟᱹᱧ ᱛᱮᱦᱮᱧ ᱠᱷᱚᱱ ᱡᱤᱵᱚᱱ ᱨᱮ ᱚᱲᱟᱜ ᱠᱷᱚᱱ ᱟᱞᱚᱢ ᱩᱰᱩᱠᱚᱜᱼᱟ᱾ ᱟᱞᱚᱢ ᱩᱰᱩᱠ ᱦᱚᱪᱚᱭᱟ, ᱵᱟᱠᱷᱟᱱ ᱟᱢ ᱜᱮᱞᱟᱝ ᱠᱟᱹᱲᱟᱹᱭ ᱢᱮᱭᱟ ᱱᱟᱜ᱾ ᱟᱨ ᱩᱱ ᱢᱟᱨᱟᱝ ᱠᱩᱲᱤ ᱜᱤᱫᱽᱨᱟᱹ ᱟᱢ ᱫᱚ ᱵᱚᱛᱚᱨ ᱞᱟᱜᱟᱣ ᱠᱟᱛᱮ ᱪᱮᱫ ᱦᱚᱸ ᱵᱟᱢ ᱵᱩᱡᱷᱟᱹᱣᱮᱫᱼᱟ ᱵᱟᱝ? ᱵᱩᱫᱷᱤ ᱜᱮᱭᱟᱱ ᱜᱮ ᱵᱟᱹᱱᱩᱜ ᱛᱟᱭᱟ ᱢᱤᱫᱴᱮᱱ ᱞᱩᱵᱩᱜ ᱡᱚᱢ ᱛᱟᱢ ᱚᱞ ᱞᱮᱫᱼᱟ᱾ ᱳ, ᱡᱟᱦᱟᱸ ᱦᱩᱭᱱᱟ, ᱦᱩᱭᱱᱟ᱾ ᱛᱮᱦᱮᱧ ᱠᱷᱚᱱ ᱫᱚ ᱚᱲᱟᱜ ᱨᱮ ᱛᱟᱦᱮᱸ ᱠᱚᱜ ᱢᱮ᱾ ᱛᱮᱦᱮᱧ ᱠᱷᱚᱱ ᱫᱚ ᱚᱠᱟ ᱥᱮᱱ ᱟᱨ ᱫᱟᱬᱟᱱ ᱜᱮ ᱟᱞᱚᱢ ᱪᱟᱞᱟᱜᱼᱟ᱾ ᱫᱮᱞᱟ ᱦᱤᱡᱩᱜ ᱢᱮ᱾ ᱱᱚᱰᱮ ᱯᱷᱟᱨᱚᱥ ᱮ ᱪᱟᱹᱞᱩ ᱟᱠᱟᱫ᱾ ᱵᱟᱹᱨᱤ, ᱪᱮᱫ ᱚᱱᱠᱟ ᱯᱚᱠᱨᱚ ᱨᱮᱴᱚ ᱞᱮᱠᱟ ᱫᱚᱢ ᱯᱚᱠ ᱯᱚᱠᱚ ᱟᱠᱟᱱᱟ? ᱟᱨ ᱯᱷᱳᱱ ᱛᱮᱢᱟ ᱟᱹᱰᱤ ᱚᱨᱛᱩᱫᱟᱜ ᱞᱮᱠᱟᱢ ᱞᱟᱹᱭ ᱟᱹᱫᱤᱧᱟ ᱡᱮ, ᱢᱟᱱᱮ, ᱞᱚᱜᱚᱱ ᱧᱟᱯᱟᱢᱚᱜ ᱦᱤᱡᱩᱜ ᱟᱹᱧ ᱢᱮᱱᱛᱮ᱾ ᱟᱨ ᱱᱚᱜᱼᱚᱭ ᱦᱮᱡ ᱮᱱ ᱠᱷᱟᱱ ᱱᱚᱜᱼᱚᱭ ᱱᱚᱝᱠᱟ ᱯᱚᱠᱨᱚ ᱨᱮᱴᱚ ᱞᱮᱠᱟ ᱱᱚᱜᱼᱚᱭ ᱯᱚᱠ ᱯᱚᱠᱚ ᱟᱠᱟᱱᱟ᱾ ᱢᱟᱱᱮ, ᱴᱟᱭᱤᱢ ᱦᱚᱸᱛᱚ ᱴᱷᱤᱠ ᱴᱟᱭᱤᱢ ᱨᱤᱧ ᱥᱮᱴᱮᱨ ᱟᱠᱟᱱᱟ᱾ ᱪᱮᱫ ᱚᱱᱠᱟ ᱫᱚᱢ ᱯᱚᱠ ᱯᱚᱠᱚ ᱜᱚᱫ ᱟᱠᱟᱱᱟ? ᱵᱚᱨᱚᱱ, ᱟᱢ ᱫᱚ ᱠᱩᱲᱤ ᱦᱚᱯᱚᱱ ᱨᱮ ᱥᱮᱫ ᱫᱚᱢ ᱴᱷᱤᱠᱟᱹ ᱠᱮᱭᱟ? ᱟᱢ ᱢᱟ ᱠᱷᱟᱹᱞᱤ ᱧᱟᱯᱟᱢᱚᱜ ᱜᱮᱢ ᱞᱟᱹᱭᱟ ᱟᱨ ᱧᱟᱯᱟᱢᱚᱜ ᱦᱤᱡᱩᱜ ᱠᱟᱛᱮ ᱟᱨᱮᱢ ᱨᱩᱣᱟᱹᱲᱟ᱾ ᱤᱱᱟᱹ ᱪᱷᱟᱲᱟ ᱟᱨ ᱪᱮᱫ ᱮᱢ ᱫᱟᱲᱮᱭᱟᱜ ᱛᱮ? ᱢᱟᱱᱮ ᱟᱫᱚ ᱪᱤᱠᱟᱹᱭᱮᱱ ᱛᱮ? ᱪᱤᱠᱟᱹᱭᱮᱱᱟ? ᱟᱨᱮᱢ ᱠᱩᱠᱞᱤ ᱠᱟᱱᱟ ᱪᱤᱠᱟᱹᱭᱮᱱᱟ? ᱪᱮᱫ ᱞᱮᱠᱟᱧ ᱵᱩᱡᱷᱟᱹᱣᱮᱜᱼᱟ, ᱪᱮᱫ ᱞᱮᱠᱟ ᱵᱟᱝᱟ, ᱚᱱᱟ ᱢᱟ ᱵᱟᱢ ᱠᱩᱞᱤᱧ ᱠᱟᱱᱟ ᱛᱚ᱾ ᱠᱷᱟᱹᱞᱤ ᱧᱟᱯᱟᱢᱚᱜ ᱜᱮᱢ ᱦᱤᱡᱩᱜᱼᱟ᱾ ᱟᱪᱪᱷᱟ ᱵᱟᱹᱨᱤ, ᱟᱢ ᱩᱱᱟᱹᱜ ᱠᱟᱛᱷᱟ ᱟᱞᱚᱢ ᱞᱟᱹᱭᱟᱹᱧᱟ, ᱟᱢ ᱥᱤᱫᱷᱟᱹ ᱥᱤᱫᱷᱟᱹ ᱞᱟᱹᱭ ᱢᱮ, ᱟᱢᱟᱜ ᱯᱨᱚᱵᱞᱮᱢ ᱫᱚ ᱪᱮᱫ? ᱪᱮᱫ ᱵᱟ, ᱤᱧ ᱫᱚ ᱚᱲᱟᱜ ᱨᱮᱠᱚ ᱮᱜᱮᱨᱤᱧ ᱠᱟᱱᱟ, ᱟᱨ ᱱᱤᱛᱚᱜ ᱜᱮ ᱞᱚᱜᱚᱱ ᱤᱫᱤ ᱦᱚᱫᱤᱧ ᱢᱮ ᱟᱯᱮ ᱚᱲᱟᱜ᱾ ᱤᱧ ᱫᱚ ᱵᱟᱹᱧ ᱛᱟᱦᱮᱱᱟ ᱟᱞᱮ ᱚᱲᱟᱜ ᱨᱮᱫᱚ᱾ ᱟᱹᱰᱤᱢ ᱴᱟᱴᱠᱟᱧ ᱠᱟᱱ ᱫᱚ ᱵᱟᱹᱨᱤ᱾ ᱴᱟᱴᱠᱟ ᱫᱚ ᱪᱮᱫ, ᱥᱟᱹᱨᱤ ᱜᱮᱢ ᱡᱩᱫᱤᱢ ᱫᱩᱞᱟᱹᱲᱟᱹᱧ ᱠᱟᱱᱟ, ᱱᱤᱛᱚᱜ ᱜᱮ ᱤᱫᱤᱧ ᱢᱮ᱾ ᱱᱤᱛᱚᱜ ᱜᱤᱧ ᱤᱫᱤ ᱩᱛᱟᱹᱨ ᱢᱮᱭᱟ᱾ ᱦᱳᱭ᱾ ᱵᱟᱹᱨᱤ, ᱤᱧ ᱥᱟᱹᱨᱤᱧ ᱞᱟᱹᱭᱟᱢ ᱠᱟᱱᱟ, ᱤᱧ ᱫᱚ ᱟᱢᱜᱤᱧ ᱥᱤᱵᱤᱞᱟᱢ ᱠᱟᱱᱟ ᱟᱨ ᱟᱢᱜᱤᱧ ᱫᱩᱞᱟᱹᱲᱟᱢ ᱠᱟᱱᱟ᱾ ᱡᱩᱫᱤᱢ ᱫᱩᱞᱟᱹᱲᱟᱹᱧ ᱠᱟᱱᱟ, ᱤᱫᱤᱧ ᱢᱮ ᱟᱯᱮ ᱚᱲᱟᱜ᱾ ᱤᱫᱤ ᱢᱤᱧ ᱛᱚ᱾ ᱫᱮᱞᱟ ᱛᱚᱵᱮ, ᱫᱮᱞᱟ ᱛᱚᱵᱮ ᱦᱤᱡᱩᱜ ᱢᱮ᱾ ᱮ ᱜᱚ, ᱵᱟᱹᱴᱤ ᱜᱟᱥᱟᱣ ᱮᱢ ᱪᱷᱩᱴᱟᱹᱣ ᱠᱟᱱᱟ ᱵᱟ? ᱫᱮ, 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 ᱤᱧ ᱱᱚᱛᱮᱧ ᱥᱟᱵ ᱡᱟᱣᱨᱟᱭᱟ᱾ ᱮ ᱜᱚ, ᱚᱱᱟ ᱥᱟᱦᱟᱱ ᱠᱷᱟᱹᱰᱣᱟᱹᱢ ᱪᱷᱩᱴᱟᱹᱣ ᱠᱟᱱᱟ ᱵᱟ? ᱦᱳᱭ᱾ ᱟᱫᱚ ᱥᱟᱦᱟᱱ ᱵᱟᱹᱪᱩᱜ ᱟᱱᱟ, ᱟᱫᱚ ᱵᱟᱢ ᱞᱟᱹᱭᱟᱹᱧ ᱠᱟᱱᱟ᱾ ᱟᱢ ᱱᱟᱰᱮᱢ ᱮᱠᱞᱟᱢ ᱪᱷᱩᱴᱟᱹᱣ, ᱫᱮ, ᱫᱮ, ᱫᱮ᱾ ᱟᱫᱚ ᱥᱤᱧ ᱧᱤᱫᱟᱹᱢ ᱠᱟᱹᱢᱤ ᱠᱟᱱᱟ ᱥᱮ, ᱟᱫᱚ ᱡᱟᱹᱯᱤᱫ ᱜᱮᱭᱟ ᱥᱮ, ᱚᱱᱟ ᱠᱷᱟᱹᱛᱤᱨ ᱵᱟᱹᱧ ᱮᱢᱟᱫ ᱢᱮᱭᱟ᱾ ᱚ ᱦᱚ, ᱚᱱᱟ᱾ ᱭᱟ, ᱮ ᱜᱚ, ᱮ ᱜᱚ, ᱮ ᱜᱚ, ᱪᱤᱠᱟᱹᱭᱮᱱᱟ? ᱡᱟᱹᱱᱩᱢᱮᱢ ᱯᱟᱹᱴᱤᱭᱮᱱᱟ? ᱢᱟᱥᱮ, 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 ᱢᱟᱥᱮ᱾ ᱢᱟᱥᱮ, ᱢᱟᱥᱮ, ᱢᱟᱥᱮ᱾ ᱛᱤᱱᱟᱹᱜ ᱥᱮᱬᱟ ᱯᱟᱹᱴᱤᱭ ᱠᱟᱱᱟ᱾ ᱮ ᱜᱚᱧ ᱞᱟᱹᱭᱟᱢ ᱠᱟᱱᱟ, ᱢᱟᱱᱮ ᱮᱠᱷᱮᱱ ᱡᱟᱸᱜᱟ ᱛᱮ ᱟᱞᱚᱢ ᱛᱟᱲᱟᱢ ᱵᱟᱲᱟᱭᱟ᱾ ᱢᱟᱱᱮ ᱛᱤᱱᱟᱹᱜ ᱥᱮᱬᱟ᱾ ᱦᱚᱸ, ᱡᱚ, ᱡᱚ, ᱩᱰᱩᱠ ᱠᱟᱱᱟ, ᱩᱰᱩᱠ ᱠᱟᱱᱟ᱾ ᱟᱢᱟᱜ ᱤᱧᱟᱹᱜ ᱠᱟᱛᱷᱟ ᱜᱮ ᱵᱟᱢ ᱟᱸᱡᱚᱢ ᱫᱚ᱾ ᱦᱟᱹᱥᱩᱧ ᱠᱟᱱ ᱫᱚ᱾ ᱦᱟᱹᱥᱩᱭᱮᱫ ᱢᱮᱭᱟ᱾ ᱚᱸᱰᱮ ᱫᱚ ᱢᱟᱭᱟᱢ ᱫᱚ ᱩᱰᱩᱠᱚᱜ ᱠᱟᱱᱟ᱾ ᱟᱢᱟᱜ ᱤᱧᱟᱹᱜ ᱠᱟᱛᱷᱟ ᱜᱮ ᱵᱟᱢ ᱟᱸᱡᱚᱢᱟ᱾ ᱛᱤᱱᱟᱹᱜ ᱡᱚᱠᱷᱚᱱ ᱢᱮᱛᱟᱢᱟ ᱡᱮ ᱮᱠᱷᱮᱱ ᱡᱟᱸᱜᱟ ᱛᱮ ᱟᱞᱚᱢ ᱫᱟᱬᱟ ᱵᱟᱲᱟᱭᱟ ᱢᱮᱱᱛᱮ᱾ ᱟᱫᱚ ᱡᱩᱫᱤ ᱡᱩᱛᱟᱹ ᱫᱚ ᱦᱟᱸᱜ ᱤᱧ ᱫᱩᱧ ᱵᱟᱲᱟᱭ ᱛᱟᱦᱮᱸᱫ ᱱᱚᱰᱮ ᱫᱚ ᱡᱟᱹᱱᱩᱢ ᱢᱮᱱᱟᱜᱼᱟ ᱢᱮᱱᱛᱮ᱾ ᱦᱳᱭ, ᱟᱨ ᱛᱮᱦᱮᱧ ᱠᱷᱚᱱ ᱫᱚ ᱮᱠᱷᱮᱱ ᱡᱟᱸᱜᱟ ᱛᱮ ᱟᱞᱚᱢ ᱫᱟᱬᱟᱭᱟ, ᱦᱳᱭ᱾ ᱮ ᱜᱚ, ᱫᱮᱞᱟ, ᱵᱟᱢ ᱛᱟᱦᱮᱱ ᱨᱮ ᱚᱲᱟᱜ ᱜᱮ ᱤᱫᱤ ᱢᱮ, ᱫᱮᱞᱟ᱾ ᱮ ᱜᱚ, ᱟᱨᱤᱧ ᱢᱮᱛᱟᱢ ᱠᱟᱱᱟ, ᱟᱲᱟᱜ ᱥᱤᱫ ᱠᱚ ᱟᱞᱚᱢ ᱥᱤᱫᱟ᱾ ᱵᱚᱨᱚᱝ ᱩᱛᱩ ᱵᱟᱹᱱᱩᱜ ᱠᱷᱟᱱ ᱡᱤᱞᱤᱧ ᱠᱤᱨᱤᱧ ᱟᱹᱜᱩᱣᱟ ᱞᱟᱝᱟ, ᱢᱮᱱᱠᱷᱟᱱ ᱟᱲᱟᱜ ᱫᱚ ᱟᱞᱚᱢ ᱥᱤᱫᱟ ᱟᱫᱚ᱾ ᱦᱮᱸ, ᱨᱟᱢᱚ ᱠᱩᱢᱟᱹᱝ᱾ ᱦᱳᱭᱟ᱾ ᱠᱩᱧᱡᱩᱥ ᱨᱮᱱᱟᱜ ᱦᱚᱸ ᱢᱤᱫᱴᱮᱱ ᱥᱤᱢᱟᱹ ᱢᱮᱱᱟᱜᱼᱟ ᱭᱟ᱾ ᱭᱟ, ᱵᱟᱦᱨᱮ ᱫᱤᱥᱚᱢ ᱠᱷᱚᱱᱮᱢ ᱦᱮᱡ ᱮᱱᱟ, ᱭᱟ, ᱱᱚᱣᱟ ᱫᱮᱥᱤ ᱯᱟᱹᱣᱨᱟᱹ ᱛᱮ ᱯᱮᱲᱟ ᱦᱮᱡ ᱞᱮᱱ ᱫᱚ᱾ ᱭᱟ, ᱠᱩᱢᱟᱹᱝ, ᱪᱮᱫ ᱮᱢ ᱞᱟᱹᱭᱟ? ᱟᱵᱚ ᱱᱚᱣᱟ ᱫᱮᱥᱤ ᱯᱟᱹᱣᱨᱟᱹ ᱫᱚ ᱟᱵᱚ ᱫᱮᱥᱤ ᱵᱚ ᱪᱚᱸᱫᱟ ᱟᱠᱟᱜᱼᱟ᱾ ᱱᱚᱝᱠᱟᱱᱟᱜ ᱫᱚ ᱟᱨ ᱚᱠᱟᱨᱮᱢ ᱧᱟᱢᱟ? ᱟᱨ ᱫᱮᱥᱤ ᱯᱟᱹᱣᱨᱟᱹ ᱪᱮᱫ ᱢᱟᱥᱮ ᱰᱷᱮᱨ ᱧᱚᱜ ᱦᱩᱭᱩᱜᱼᱟ? ᱭᱟ, ᱟᱨᱟᱜ ᱯᱟᱹᱣᱨᱟᱹ ᱢᱟ ᱱᱚᱜᱼᱚᱭ ᱱᱤᱭᱟᱹ᱾ ᱤᱱᱟᱹᱜ ᱱᱚᱝᱠᱟ ᱢᱤᱫ ᱴᱷᱚᱯ ᱧᱩ ᱞᱮᱠᱷᱟᱱ ᱜᱮ ᱪᱟᱵᱟᱜᱼᱟ᱾ ᱟᱪᱪᱷᱟ, ᱴᱷᱤᱠ ᱜᱮᱭᱟ, ᱛᱚᱵᱮ ᱟᱢ ᱞᱟᱹᱭᱮᱫ ᱟᱢ ᱡᱮᱛᱮ ᱵᱮᱲᱮ ᱱᱤᱭᱟᱹ ᱠᱚᱛᱮ ᱨᱮᱦᱚᱸ ᱵᱚᱱ ᱯᱮᱲᱟ ᱧᱚᱜ ᱠᱚᱜ ᱜᱮᱭᱟ᱾ ᱦᱳᱭ, ᱫᱮᱥᱤ ᱯᱟᱹᱣᱨᱟᱹ ᱫᱚ ᱧᱩ ᱜᱩᱰᱟᱹᱣ ᱦᱩᱭᱩᱜᱼᱟ᱾ ᱴᱷᱤᱠ ᱜᱮᱭᱟ, ᱢᱟ᱾ ᱦᱟᱯᱮ, ᱧᱩ ᱧᱚᱜ ᱠᱟᱜ ᱜᱮᱵᱚᱱ ᱦᱟᱲᱟᱢ ᱦᱟᱯᱲᱟᱢ ᱠᱚ, ᱵᱟᱝᱠᱷᱟᱱ ᱦᱟᱸᱜ᱾ ᱦᱳᱭ᱾ ᱢᱟ᱾ ᱤᱱᱠᱟᱹ ᱠᱷᱟᱱ ᱜᱟᱱᱚᱜᱼᱟ᱾ ᱴᱷᱤᱠ ᱜᱮᱭᱟ, ᱢᱟ᱾ ᱟᱹᱰᱤ ᱠᱚᱰᱨᱟ ᱟᱠᱟᱱᱟ ᱭᱟ᱾ ᱪᱮᱫ ᱞᱟᱹᱭᱟ? ᱥᱟᱹᱨᱤ ᱜᱮᱭᱟ, ᱨᱟᱢᱚ ᱠᱩᱢᱟᱹᱝ, ᱟᱹᱰᱤ ᱠᱚᱰᱨᱟ ᱟᱠᱟᱱᱟ᱾ ᱫᱮ, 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 ᱪᱟᱵᱟ ᱦᱚᱫ ᱢᱮ ᱛᱚ, ᱫᱚᱦᱲᱟ, ᱦᱳᱭ ᱭᱟ᱾ ᱫᱚᱦᱲᱟ᱾ ᱵᱟᱭ ᱧᱩ ᱫᱟᱲᱮᱭᱟᱜ ᱠᱟᱱᱟ, ᱠᱩᱢᱟᱹᱝ ᱦᱟᱲᱟᱢ ᱤᱫᱤᱭᱮᱱᱟ᱾ ᱢᱟ᱾ ᱱᱟᱹᱲᱤ ᱠᱚ ᱠᱩᱢᱟᱹᱝ ᱱᱟᱱᱦᱟ ᱤᱫᱤ ᱠᱟᱱᱟ ᱪᱮᱫ? ᱮᱴᱟᱜᱟᱜ ᱦᱚᱸ ᱵᱟᱢ ᱩᱫ ᱫᱟᱲᱮᱭᱟᱜ ᱠᱟᱱᱟ᱾ ᱮᱴᱟᱜᱟᱜ ᱦᱚᱸ ᱵᱟᱹᱧ ᱩᱫ ᱫᱟᱲᱮᱭᱟᱜ ᱠᱟᱱᱟ, ᱦᱳᱭ᱾ ᱵᱚᱲᱚ ᱡᱟ ᱩᱫ ᱩᱫ ᱛᱮᱢ ᱪᱮᱯᱮᱫ ᱤᱫᱤ ᱠᱟᱱᱟ᱾ ᱪᱮᱯᱮᱫ ᱤᱫᱤ ᱠᱟᱱᱟ ᱪᱮᱫ ᱪᱚᱝ᱾ ᱭᱟ, ᱫᱩᱞ ᱢᱮ, ᱫᱩᱞ ᱢᱮ, ᱡᱟᱹᱥᱛᱤ ᱟᱞᱚᱢ ᱨᱚᱲᱟ᱾ ᱦᱮᱸ, ᱨᱟᱢᱚ ᱠᱩᱢᱟᱹᱝ᱾ ᱦᱳᱭ ᱭᱟ᱾ ᱭᱟ, ᱟᱫᱚ ᱚᱠᱚᱭ ᱞᱟᱹᱜᱤᱫ ᱮᱢ ᱤᱱᱠᱚᱢᱮᱜᱼᱟ, ᱤᱧ ᱞᱟᱹᱭᱟᱹᱧ ᱢᱮᱥᱮ? ᱟᱫᱚᱢ ᱵᱟᱯᱞᱟᱜ ᱟᱢ ᱥᱮ ᱵᱟᱝᱟ, ᱞᱟᱹᱭ ᱢᱮᱥᱮ? ᱭᱟ, ᱱᱚᱜᱼᱚᱭ ᱱᱚᱝᱠᱟ ᱤᱱᱠᱚᱢ ᱵᱟᱲᱟ ᱠᱟᱛᱮ ᱱᱚᱜᱼᱚ ᱱᱚᱝᱠᱟ ᱯᱟᱨᱴᱤ ᱵᱟᱲᱟ ᱦᱩᱭᱩᱜ ᱠᱟᱱ ᱫᱚ᱾ ᱭᱟ, ᱦᱳᱭ, ᱟᱫᱚ ᱵᱟᱯᱞᱟ ᱠᱟᱛᱷᱟ ᱢᱟ ᱪᱮᱫ ᱦᱚᱸ ᱵᱟᱢ ᱞᱟᱹᱭᱮᱫ ᱫᱚᱭᱟ᱾ ᱪᱮᱫ ᱮᱢ ᱵᱟᱯᱞᱟᱜᱼᱟ? ᱭᱟ, ᱢᱟᱞ ᱜᱮ ᱵᱟᱹᱪᱩᱜ ᱠᱚ, ᱩᱱᱤ ᱢᱤᱫᱴᱟᱝ ᱛᱟᱦᱮᱸ ᱠᱟᱱ᱾ ᱭᱟ, ᱚᱠᱚᱭᱟᱜ ᱠᱟᱛᱷᱟᱢ ᱞᱟᱹᱭᱮᱜᱼᱟ ᱢᱟᱥᱮ? ᱭᱟ, ᱩᱱᱤ ᱢᱟᱞ, ᱩᱱᱤ ᱢᱟᱞ ᱭᱟ᱾ ᱭᱟ, ᱦᱳᱭ, ᱚᱱᱟᱜᱤᱧ ᱠᱩᱞᱤᱭᱮᱫ ᱢᱮ ᱫᱚ, ᱢᱟᱞ, ᱢᱟᱞ ᱮᱱᱟᱝ ᱠᱷᱚᱱᱮᱢ ᱞᱟᱹᱭᱟᱹᱧ ᱠᱟᱱᱟ, ᱭᱟ, ᱚᱠᱚᱭ ᱫᱚ ᱢᱟᱞ? ᱭᱟ, ᱩᱱᱤ ᱦᱟᱹᱱᱤ ᱪᱮᱛᱟᱱ ᱴᱚᱞᱟ ᱵᱟᱹᱨᱤ, ᱩᱱᱤ ᱫᱚ ᱤᱧᱤᱡ ᱢᱟᱞ ᱠᱟᱱ ᱛᱟᱦᱮᱱᱟ, ᱱᱮᱛᱟᱨ ᱯᱷᱳᱱ ᱟᱭ ᱠᱟᱹᱱᱟᱹᱧ, ᱭᱟ, ᱯᱷᱳᱱ ᱜᱮ ᱵᱟᱭ ᱨᱤᱥᱤᱵᱷᱮᱫ, ᱤᱧ ᱢᱟ ᱩᱱᱤ ᱜᱤᱧ ᱟᱥᱟ ᱞᱮᱫᱮ ᱛᱟᱦᱮᱱᱟ ᱟᱫᱚ᱾ ᱩᱱᱤ ᱵᱟᱹᱨᱤ, ᱟᱵᱚ ᱩᱱᱤ ᱵᱚᱨᱩᱱ ᱴᱷᱮᱱ ᱡᱟᱶᱟᱭ ᱠᱟᱱ᱾ ᱩᱱᱤ ᱫᱚ ᱡᱟᱶᱟᱭ ᱠᱟᱱᱟ? ᱭᱟ ᱦᱳ, ᱡᱟᱶᱟᱭ ᱠᱟᱱᱟᱭ, ᱚᱸᱰᱮ ᱡᱟᱶᱟᱭ ᱠᱟᱱᱟᱭ, ᱟᱹᱰᱤ ᱫᱤᱱ ᱦᱩᱭᱮᱱ ᱜᱮᱭᱟ᱾ ᱭᱟ, ᱩᱱᱤ ᱢᱟ ᱤᱧᱤᱡ ᱢᱟᱞ ᱦᱚᱸᱭ ᱛᱟᱦᱮᱸᱜᱼᱟ᱾ ᱵᱟᱯᱞᱟᱜ ᱞᱟᱹᱜᱤᱫ, ᱩᱱᱤ ᱞᱮᱠᱟᱱ ᱠᱩᱲᱤ ᱥᱮ ᱟᱨ ᱪᱮᱫ ᱠᱩᱲᱤ ᱵᱟᱝ ᱧᱟᱢᱟ, ᱩᱱᱤ ᱵᱟᱢ ᱵᱟᱲᱟᱭ ᱠᱷᱟᱡ᱾ ᱭᱟ, ᱡᱟᱦᱟᱸ ᱞᱮᱠᱟ ᱨᱮᱦᱚᱸ ᱭᱟ, ᱧᱮᱞ ᱢᱟ ᱟᱹᱰᱤ ᱪᱩᱨᱩᱡ ᱠᱚ ᱧᱮᱞᱚᱜ ᱫᱚ᱾ ᱭᱟ, ᱧᱮᱞ ᱥᱟᱞᱟᱜ ᱫᱚ ᱪᱮᱫ, ᱟᱢ ᱩᱱᱤ ᱛᱟᱭᱚᱢ ᱛᱮᱦᱚᱸ ᱡᱟᱶᱟᱭ ᱵᱟᱹᱜᱤ ᱦᱚᱴᱚ ᱟᱢᱟ, ᱩᱱᱤᱭᱟᱜ ᱜᱮᱨᱮᱱᱴᱤ ᱜᱮ ᱵᱟᱹᱱᱩᱜᱼᱟ᱾ ᱭᱟ, ᱩᱱᱤ ᱡᱟᱦᱟᱱᱟᱜ ᱜᱮᱢ ᱞᱟᱹᱭ ᱠᱮᱫ, ᱤᱧ ᱭᱟ, ᱩᱱᱤ ᱠᱩᱲᱤ ᱫᱚ ᱛᱚᱵᱮ ᱚᱱᱠᱟᱱ ᱛᱟᱦᱮᱱᱮ? ᱟᱪᱪᱷᱟ, ᱵᱚᱨᱩᱱ ᱫᱚ ᱱᱚᱣᱟ ᱠᱟᱛᱷᱟ ᱫᱚ ᱵᱟᱲᱟᱭ ᱛᱟᱦᱮᱸᱫ ᱥᱮ ᱵᱟᱝ? ᱭᱟ, ᱵᱟᱲᱟᱭ ᱛᱟᱦᱮᱸᱫ ᱥᱮ ᱵᱟᱝ, ᱪᱤᱠᱟᱹᱧ ᱵᱟᱲᱟᱭᱟ? ᱩᱱᱤ ᱥᱟᱞᱟᱜ ᱢᱟ ᱤᱱᱟᱹᱜ ᱵᱟᱹᱧ ᱡᱚᱴᱟᱣ ᱵᱟᱲᱟᱜ ᱜᱮᱭᱟ, ᱟᱫᱚ ᱪᱮᱫ ᱠᱟᱢ ᱞᱟᱹᱭᱟ ᱱᱤᱛᱚᱜ ᱫᱚ ᱢᱟ᱾ ᱭᱟ, ᱚᱱᱟ ᱢᱟ ᱟᱹᱰᱤ ᱡᱳᱨᱤᱧ ᱢᱚᱱᱮᱭᱟᱫᱮ ᱛᱟᱦᱮᱸᱫ ᱜᱮ᱾ ᱭᱟ, ᱥᱟᱹᱨᱤ ᱜᱮ᱾ ᱭᱟ, ᱩᱱᱤ ᱠᱩᱲᱤ ᱚᱠᱟ ᱠᱚᱨᱮ ᱛᱟᱦᱮᱸ ᱞᱮᱱᱟᱭ, ᱚᱠᱚᱭ ᱥᱟᱞᱟᱜ ᱮ ᱫᱟᱬᱟ ᱞᱮᱜᱼᱟ, ᱚᱱᱟ ᱠᱚ ᱠᱟᱛᱷᱟ ᱫᱚ ᱱᱟᱥᱮᱱᱟᱜ ᱦᱚᱸ ᱵᱚᱨᱩᱱ ᱫᱚ ᱵᱟᱭ ᱵᱟᱲᱟᱭᱟ, ᱦᱮᱸ? ᱭᱟ, ᱵᱟᱭ ᱵᱟᱲᱟᱭᱟ ᱯᱟᱞᱮ, ᱚᱱᱟ ᱠᱷᱟᱹᱛᱤᱨ ᱜᱮ ᱥᱮ ᱵᱟᱯᱞᱟ ᱟᱠᱟᱱᱟᱭ᱾ ᱚᱱᱟ ᱠᱚ ᱠᱟᱛᱷᱟ ᱵᱟᱲᱟᱭ ᱠᱷᱟᱱ ᱵᱟᱯᱞᱟ ᱠᱚᱜᱼᱟᱭ? ᱵᱟᱭ ᱵᱟᱯᱞᱟ ᱠᱚᱜᱼᱟ᱾ ᱭᱟ, ᱤᱧ ᱢᱟ ᱩᱱᱤ ᱟᱥᱟ ᱠᱟᱛᱮ ᱜᱮ ᱵᱟᱦᱨᱮ ᱠᱷᱚᱱ ᱢᱟ ᱦᱮᱡ ᱞᱮᱱᱟ ᱦᱩᱱᱟᱹᱝ, ᱩᱱᱤ ᱢᱟ ᱡᱟᱶᱟᱭᱮᱱᱟ᱾ ᱴᱷᱤᱠ ᱜᱮᱭᱟ, ᱟᱫᱚ ᱢᱚᱱᱮ ᱠᱚᱧ ᱢᱚᱴᱟᱣ ᱛᱤᱧᱟ, ᱡᱟᱶᱟᱭᱮᱱᱟ ᱡᱚᱠᱷᱚᱱ ᱟᱨ ᱡᱟᱦᱟᱸ ᱨᱮ ᱧᱮᱞ ᱦᱩᱭᱩᱜᱼᱟ᱾ ᱭᱟ, ᱴᱷᱤᱠ ᱜᱮᱭᱟ ᱛᱚᱵᱮ ᱨᱟᱢᱚ ᱟᱨ ᱠᱩᱱᱩ᱾ ᱦᱳᱭ, ᱦᱳᱭ᱾ ᱭᱟ, ᱩᱱᱤ ᱢᱟ ᱡᱟᱶᱟᱭᱮᱱᱟ, ᱟᱫᱚ ᱩᱱᱤᱭᱟᱜ ᱵᱤᱥᱚᱭ ᱛᱮ ᱩᱱᱟᱹᱜ ᱞᱟᱹᱭ ᱠᱟᱛᱮ ᱪᱮᱫ ᱦᱩᱭᱩᱜᱼᱟ? ᱟᱵᱚ ᱢᱟ ᱧᱩ ᱠᱟᱛᱷᱟ ᱵᱚᱱ ᱧᱩᱭᱟ᱾ ᱦᱳᱭ᱾ ᱟᱫᱚ ᱱᱚᱣᱟ ᱛᱤᱱᱟᱹᱜ ᱥᱟᱨᱮᱡ ᱠᱟᱱᱟ ᱛᱚ, ᱫᱩᱞ ᱪᱟᱵᱟᱭᱟ᱾ ᱢᱟ ᱫᱩᱞ᱾ ᱛᱤᱱᱟᱹᱜ ᱮᱢ ᱧᱩᱭᱟ, ᱩᱱᱟᱹᱜ ᱤᱧ ᱟᱹᱜᱩᱭᱟ᱾ ᱛᱤᱱᱟᱹᱜ ᱮᱢ ᱧᱩᱭᱟ, ᱛᱤᱱᱟᱹᱜ ᱮᱢ ᱟᱹᱜᱩᱭᱟ, ᱩᱱᱟᱹᱜ ᱧᱩ ᱦᱩᱭᱩᱜᱼᱟ᱾ ᱟᱨ ᱡᱩᱫᱤ ᱵᱚᱱ ᱞᱟᱹᱭᱟ, ᱡᱤᱞ ᱪᱟᱠᱷᱱᱟᱧ ᱟᱹᱜᱩᱭᱟ ᱟᱨᱦᱚᱸ᱾ ᱡᱤᱞ ᱪᱟᱠᱷᱱᱟ ᱥᱟᱞᱟᱜ ᱟᱨᱦᱚᱸ ᱵᱚᱱ ᱧᱩᱭᱟ᱾ ᱟᱢ ᱥᱮ ᱨᱟᱢᱚ ᱦᱚᱸ ᱱᱤᱛᱚᱜ ᱫᱚ ᱩᱥᱟᱹᱨᱟ ᱛᱮ ᱧᱩ ᱦᱚᱪᱚ ᱠᱮᱫ ᱞᱮᱱᱠᱷᱟᱱ᱾ ᱮ ᱜᱚᱢ, ᱦᱮᱡ ᱮᱱᱟ ᱵᱟᱝ? ᱦᱮᱡ ᱮᱱ ᱥᱮᱧ ᱡᱟᱦᱟᱸᱭ᱾ ᱮᱱᱟ, ᱱᱩᱭ ᱦᱚᱲ ᱫᱚᱭ ᱪᱤᱠᱟᱹ ᱟᱠᱟᱱᱟ ᱛᱮᱦᱮᱧ ᱫᱚ? ᱪᱮᱫ ᱭᱟ ᱥᱤᱛᱩᱝ ᱠᱟᱱᱟ? ᱱᱚᱣᱟ ᱥᱤᱛᱩᱝ ᱨᱮ ᱥᱟ ᱫᱤᱱ ᱥᱟᱨᱟ ᱫᱟᱜ ᱜᱮ ᱛᱮᱛᱟᱝ ᱠᱟᱱ ᱫᱚ᱾ ᱟᱹᱰᱤ ᱠᱚᱴᱟ ᱛᱮᱛᱟᱝ ᱠᱤᱫᱤᱧ ᱫᱟᱜ ᱭᱟ᱾ ᱪᱮᱫ? ᱱᱟᱜᱼᱟᱭ ᱜᱚ ᱫᱟᱜ᱾ ᱮ ᱜᱚ, ᱤᱧ ᱦᱚᱧ ᱪᱟᱞᱟᱜᱼᱟ᱾ ᱪᱤᱠᱟᱹ ᱟᱠᱟᱱᱟᱢ ᱞᱟᱹᱭ ᱢᱮᱥᱮ? ᱦᱟᱱᱮ ᱦᱤᱞᱳᱜ ᱠᱷᱚᱱᱟᱜ ᱨᱚᱲ ᱜᱮ ᱵᱟᱢ ᱨᱚᱲᱮᱜᱼᱟ, ᱞᱟᱸᱫᱟ ᱦᱚᱸ ᱵᱟᱢ ᱞᱟᱸᱫᱟᱭᱮᱜᱼᱟ᱾ ᱫᱟᱜ ᱤᱧ ᱟᱹᱜᱩᱣᱟᱫ ᱢᱮᱭᱟ, ᱚᱱᱟ ᱦᱚᱸᱢ ᱪᱟᱯᱟᱫ ᱜᱤᱰᱤ ᱠᱮᱫ ᱛᱤᱧᱟ᱾ ᱞᱟᱹᱭ ᱢᱮᱢ ᱪᱤᱠᱟᱹ ᱟᱠᱟᱱᱟ? ᱨᱮᱴᱚ ᱞᱮᱠᱟᱢ ᱯᱷᱩᱞᱟᱹᱣ ᱟᱠᱟᱱ ᱫᱚ᱾ ᱮ ᱜᱚ, ᱤᱧ ᱵᱟᱹᱧ ᱵᱷᱟᱹᱵᱤ ᱞᱮᱫ ᱛᱟᱦᱮᱱᱟ ᱟᱢ ᱚᱱᱠᱟᱱᱟᱢ ᱢᱮᱱᱛᱮ᱾ ᱤᱧ ᱫᱚᱧ ᱪᱤᱠᱟᱹᱭᱮᱱᱟ? ᱪᱤᱠᱟᱹᱭᱮᱱᱟᱢ? ᱪᱤᱠᱟᱹᱭᱮᱱᱟᱢ? ᱢᱟᱱᱮ ᱟᱢ ᱩᱱᱟᱹᱜ ᱦᱚᱲ ᱥᱟᱞᱟᱜ, ᱦᱟᱹᱱᱤ ᱱᱟᱹᱭ ᱥᱟᱞᱟᱜ ᱥᱟᱹᱜᱟᱹᱭ ᱫᱚᱦᱚ ᱠᱟᱛᱮᱫ ᱟᱢ ᱞᱟᱥᱴ ᱨᱮ ᱤᱧᱮᱢ ᱯᱷᱟᱸᱥᱟᱣ ᱠᱤᱫᱤᱧᱟ᱾ ᱩᱱ ᱦᱤᱞᱳᱜ ᱟᱢᱟᱜ ᱠᱟᱛᱷᱟ ᱟᱸᱡᱚᱢ ᱠᱟᱛᱮᱫ ᱤᱧ ᱟᱹᱰᱤ ᱢᱟᱨᱟᱝ ᱤᱧ ᱵᱷᱩᱞ ᱠᱮᱜᱼᱟ᱾ ᱪᱟᱸᱫᱚ ᱵᱚᱸᱜᱟ ᱴᱷᱮᱱ ᱱᱤᱱᱟᱹᱧ ᱱᱮᱦᱚᱨᱚᱜ ᱠᱟᱱᱟ ᱡᱮ ᱟᱢ ᱞᱮᱠᱟᱱ ᱠᱩᱲᱤ ᱟᱫᱚ ᱛᱤᱥ ᱨᱮᱦᱚᱸ ᱟᱞᱚᱧ ᱧᱟᱢ ᱠᱚᱢᱟ᱾ ᱮ ᱜᱚ, ᱪᱮᱫ ᱠᱚᱢ ᱞᱟᱹᱭᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱢ ᱵᱩᱡᱷᱟᱹᱣ ᱫᱟᱲᱮᱭᱟᱜᱼᱟ, ᱱᱤᱛᱚᱜ ᱫᱚ ᱵᱟᱢ ᱵᱩᱡᱷᱟᱹᱣᱟ, ᱱᱤᱛᱚᱜ ᱫᱚᱢ ᱛᱮᱛᱷᱟᱜ ᱜᱮᱭᱟ, ᱵᱩᱡᱷᱟᱹᱣ ᱜᱮᱭᱟ᱾ ᱮᱭᱟ, ᱵᱚᱨᱩᱱ ᱠᱩᱢᱟᱹᱝ, ᱪᱮᱫ ᱭᱟ ᱚᱱᱠᱟ ᱫᱚᱵᱤᱱ ᱦᱩᱨᱤ ᱯᱟᱹᱴᱤ ᱠᱟᱜᱼᱟ? ᱮ ᱠᱩᱢᱟᱹᱝ, ᱧᱮᱞ ᱢᱮᱥᱮ, ᱩᱱᱫᱤᱱ ᱫᱚ ᱨᱚᱲᱟᱹᱧ ᱠᱟᱱ ᱛᱟᱦᱮᱸᱫ, ᱞᱟᱸᱫᱟᱭᱟᱹᱧ ᱠᱟᱱ ᱛᱟᱦᱮᱸᱫ, ᱡᱟᱦᱟᱸ ᱥᱮᱱ ᱜᱮ ᱪᱟᱞᱟᱜ ᱚᱱᱛᱮ ᱜᱮ ᱤᱫᱤ ᱛᱚᱨᱟᱧᱟ᱾ ᱟᱨ ᱛᱮᱦᱮᱧ ᱜᱟᱯᱟ ᱢᱟ ᱨᱚᱲ ᱦᱚᱸ ᱵᱟᱭ ᱨᱚᱲᱮᱫ ᱟᱨ ᱥᱩᱨ ᱦᱚᱸ ᱵᱟᱭ ᱥᱩᱨᱩᱜ ᱠᱟᱱ᱾ ᱟᱪᱪᱷᱟ ᱠᱩᱢᱟᱹᱝ, ᱟᱢ ᱜᱮ ᱞᱟᱹᱭ ᱢᱮᱥᱮ, ᱱᱤᱛᱚᱜ ᱤᱧ ᱡᱷᱚᱛᱚᱱᱟᱜ ᱠᱟᱛᱷᱟ ᱵᱟᱲᱟᱭ ᱠᱟᱛᱮ ᱤᱧ ᱪᱤᱠᱟᱹᱧ ᱥᱩᱨᱩᱜᱼᱟ, ᱞᱟᱹᱭ ᱢᱮᱥᱮ? ᱮ ᱵᱚᱨᱩᱱ ᱠᱩᱢᱟᱹᱝ, ᱭᱟ ᱪᱮᱫ ᱫᱚᱢ ᱵᱟᱲᱟᱭ ᱠᱮᱜᱼᱟ? ᱭᱟ ᱠᱩᱢᱟᱹᱝ, ᱞᱟᱹᱭ ᱦᱚᱸ ᱞᱟᱡᱟᱣ ᱜᱤᱧ ᱵᱩᱡᱷᱟᱹᱣᱮᱫᱼᱟ ᱭᱟ᱾ ᱦᱮᱸ ᱭᱟ ᱵᱚᱨᱩᱱ ᱠᱩᱢᱟᱹᱝ, ᱭᱟ ᱱᱚᱜᱼᱚᱭ ᱢᱤᱫ ᱥᱮᱨᱢᱟ ᱞᱮᱠᱟ ᱦᱩᱭᱱᱟ ᱟᱹᱵᱤᱱ ᱵᱤᱱ ᱥᱚᱝᱥᱟᱨ ᱟᱹᱜᱩ ᱠᱮᱜᱼᱟ᱾ ᱦᱳᱭ᱾ ᱟᱨ ᱱᱚᱣᱟ ᱜᱷᱚᱴᱚᱱᱟ ᱠᱚᱢᱟ ᱟᱹᱰᱤ ᱫᱤᱱ ᱨᱮᱱᱟᱜ ᱠᱟᱱᱟ, ᱟᱹᱵᱤᱱ ᱢᱟ ᱱᱚᱣᱟ ᱜᱷᱚᱴᱚᱱᱟ ᱛᱟᱭᱚᱢ ᱵᱤᱱ ᱵᱟᱯᱞᱟ ᱟᱠᱟᱱᱟ᱾ ᱩᱱ ᱡᱚᱦᱚᱜ ᱢᱟ ᱱᱚᱣᱟ ᱮᱴᱠᱮᱴᱚᱬᱮ ᱠᱚᱢᱟ ᱵᱟᱝ ᱛᱟᱦᱮᱸ ᱠᱟᱱ ᱛᱟᱹᱵᱤᱱᱟ, ᱟᱨ ᱱᱤᱛᱚᱜ ᱟᱢ ᱚᱠᱚᱭᱟᱜ ᱠᱟᱛᱷᱟ ᱛᱮᱢ ᱟᱸᱡᱚᱢ ᱜᱚᱫ ᱠᱮᱫ ᱛᱮ ᱱᱤᱛᱚᱜ ᱵᱟᱹᱦᱩ ᱚᱱᱠᱟᱢ ᱫᱚᱥᱮ ᱠᱟᱱᱟ᱾ ᱟᱨ ᱱᱚᱣᱟ ᱠᱚ ᱠᱟᱛᱷᱟ ᱥᱟᱹᱨᱤᱭᱟ ᱢᱮᱱᱛᱮ ᱪᱮᱫ ᱜᱮᱨᱮᱱᱴᱤ ᱢᱮᱱᱟᱜᱼᱟ? ᱚᱱᱟ ᱢᱟ ᱴᱷᱤᱠ ᱠᱟᱛᱷᱟ ᱜᱮ ᱠᱩᱢᱟᱹᱝ ᱮᱢ ᱞᱟᱹᱭᱮᱜᱼᱟ᱾ ᱟᱪᱪᱷᱟ ᱠᱩᱢᱟᱹᱝ, ᱟᱢ ᱜᱮ ᱞᱟᱹᱭ ᱢᱮᱥᱮ, ᱤᱧ ᱱᱤᱛᱚᱜ ᱪᱮᱫ ᱤᱧ ᱪᱤᱠᱟᱹᱭᱟ? ᱭᱟ, ᱱᱤᱛᱚᱜ ᱪᱮᱫ ᱮᱢ ᱪᱤᱠᱟᱹᱭᱟ? ᱤᱧ ᱞᱟᱹᱭᱟᱢ ᱠᱟᱹᱱᱟᱹᱧ, ᱱᱚᱣᱟ ᱫᱚ ᱠᱟᱛᱷᱟ ᱨᱮᱜᱮ ᱢᱮᱱᱟᱜᱼᱟ, ᱢᱚᱱᱮ ᱡᱩᱫᱤ ᱯᱚᱵᱤᱛᱨᱚ ᱜᱮᱛᱟᱢ ᱠᱷᱟᱱ ᱜᱟᱹᱰᱭᱟᱹ ᱦᱚᱸ ᱜᱚᱝᱜᱟ ᱜᱮ᱾